ᱡᱚᱦᱟᱨ᱾ ᱤᱧ ᱫᱚ ᱩᱱᱤ ᱵᱷᱳᱴ ᱤᱧ ᱮᱢᱟᱭᱟ ᱡᱟᱦᱟᱸᱭ ᱪᱟᱹᱥᱤ ᱢᱩᱞᱤᱭᱟᱹ ᱠᱚᱭ ᱜᱚᱲᱚ ᱟᱠᱚᱣᱟ, ᱩᱱᱠᱩᱣᱟᱜ ᱫᱩᱠ ᱮ ᱵᱩᱡᱷᱟᱹᱣᱟ᱾ ᱤᱧ ᱫᱚ ᱩᱱᱤ ᱵᱷᱳᱴ ᱤᱧ ᱮᱢᱟᱭᱟ ᱡᱟᱦᱟᱸᱭ ᱫᱤᱥᱚᱢ ᱫᱩᱫᱩᱜ ᱯᱷᱟᱹᱫ ᱠᱚ ᱟᱨ ᱵᱟᱝ ᱟᱨᱢᱤ ᱠᱚ, ᱩᱱᱠᱩᱣᱟᱜ ᱵᱷᱟᱹᱞᱟᱹᱭ ᱮ ᱩᱭᱦᱟᱹᱨᱟ ᱟᱨ ᱩᱱᱠᱩᱣᱟᱜ ᱱᱟᱯᱟᱭ ᱮ ᱩᱭᱦᱟᱹᱨᱟ᱾ ᱤᱧ ᱫᱚ ᱩᱱᱤ ᱵᱷᱳᱴ ᱤᱧ ᱮᱢᱟᱭᱟ ᱡᱟᱦᱟᱸᱭ ᱟᱹᱫᱤᱵᱟᱹᱥᱤ ᱠᱚᱭ ᱵᱟᱧᱪᱟᱣ ᱠᱚᱣᱟ, ᱡᱟᱦᱟᱸᱭ ᱟᱹᱫᱤᱵᱟᱹᱥᱤ ᱠᱚᱣᱟᱜ ᱵᱷᱟᱹᱞᱟᱹᱭ ᱮ ᱩᱭᱦᱟᱹᱨᱟ᱾ ᱤᱧ ᱫᱚ ᱩᱱᱤ ᱵᱷᱳᱴ ᱤᱧ ᱮᱢᱟᱭᱟ, ᱥᱚᱝᱵᱤᱫᱷᱟᱱ ᱡᱟᱦᱟᱸᱭ ᱨᱚᱠᱠᱷᱟᱭᱟ, ᱩᱱᱤ ᱵᱷᱳᱴ ᱤᱧ ᱮᱢᱟᱭᱟ᱾ ᱤᱧ ᱫᱚ ᱩᱱᱤ ᱵᱷᱳᱴ ᱤᱧ ᱮᱢᱟᱭᱟ ᱡᱟᱦᱟᱸᱭ ᱟᱹᱫᱤᱵᱟᱹᱥᱤ ᱠᱚ ᱵᱤᱨ ᱵᱩᱨᱩ ᱨᱮᱱᱟᱝ ᱚᱫᱷᱤᱠᱟᱨ ᱮ ᱮᱢᱟ ᱠᱚᱣᱟ, ᱚᱛ ᱦᱟᱥᱟ ᱨᱮᱱᱟᱝ ᱚᱫᱷᱤᱠᱟᱨ ᱮ ᱮᱢᱟ ᱠᱚᱣᱟ, ᱩᱱᱤ ᱵᱷᱳᱴ ᱤᱧ ᱮᱢᱟᱭᱟ᱾ ᱤᱧ ᱫᱚ ᱩᱱᱤ ᱵᱷᱳᱴ ᱵᱟᱹᱧ ᱮᱢᱟᱭᱟ ᱡᱟᱦᱟᱸᱭ ᱪᱟᱣᱞᱮ ᱨᱮ, ᱜᱩᱦᱩᱢ ᱨᱮ, ᱟᱴᱟ ᱨᱮ ᱴᱮᱠᱥ ᱮ ᱞᱟᱜᱟᱣᱟ, ᱡᱚᱢᱟᱜ ᱡᱤᱱᱤᱥ ᱨᱮ ᱴᱮᱠᱥ ᱮ ᱞᱟᱜᱟᱣᱟ, 18% ᱴᱮᱠᱥ ᱮ ᱞᱟᱜᱟᱣᱟ᱾ ᱤᱧ ᱫᱚ ᱩᱱᱤ ᱵᱷᱳᱴ ᱵᱟᱹᱧ ᱮᱢᱟᱭᱟ ᱡᱟᱦᱟᱸᱭ ᱵᱤᱨ ᱵᱩᱨᱩ ᱮᱨᱤᱭᱟ ᱠᱷᱚᱱᱟᱜ ᱟᱵᱚ ᱟᱹᱫᱤᱵᱟᱹᱥᱤ ᱠᱚᱭ ᱫᱚᱠᱷᱚᱞ ᱵᱚᱱᱟ᱾ ᱤᱧ ᱫᱚ ᱩᱱᱤ ᱵᱷᱳᱴ ᱵᱟᱹᱧ ᱮᱢᱟᱭᱟ ᱡᱟᱦᱟᱸᱭ ᱟᱹᱫᱤᱵᱟᱹᱥᱤ ᱠᱚᱣᱟᱜ ᱚᱛ ᱦᱟᱥᱟ ᱵᱮᱫᱚᱠᱷᱚᱞ ᱠᱟᱛᱮ ᱢᱟᱨᱟᱝ ᱢᱟᱨᱟᱝ ᱠᱳᱢᱯᱟᱱᱤ ᱠᱚᱭ ᱮᱢᱟ ᱠᱚᱣᱟ᱾ ᱤᱧ ᱫᱚ ᱩᱱᱤ ᱵᱷᱳᱴ ᱵᱟᱹᱧ ᱮᱢᱟᱭᱟ ᱡᱟᱦᱟᱸᱭ ᱠᱚᱠᱞᱚ ᱯᱨᱚᱫᱷᱟᱱ ᱢᱚᱱᱛᱨᱤ ᱫᱤᱥᱚᱢ ᱪᱟᱞᱟᱣ ᱵᱟᱭ ᱵᱟᱲᱟᱭᱟ, ᱩᱱᱤ ᱵᱷᱳᱴ ᱵᱟᱹᱧ ᱮᱢᱟᱭᱟ᱾ ᱤᱧ ᱫᱚ ᱩᱱᱤ ᱵᱷᱳᱴ ᱵᱟᱹᱧ ᱮᱢᱟᱭᱟ ᱡᱟᱦᱟᱸᱭ ᱫᱤᱥᱚᱢᱮ ᱟᱹᱠᱷᱨᱤᱧᱮᱜᱼᱟ, ᱵᱮᱝᱠ ᱮ ᱟᱹᱠᱷᱨᱤᱧᱮᱜᱼᱟ, BSNL ᱮ ᱟᱹᱠᱷᱨᱤᱧᱮᱜᱼᱟ, ᱨᱮᱞᱣᱮ ᱟᱹᱠᱷᱨᱤᱧᱮᱜᱼᱟᱭ, ᱥᱟᱱᱟᱢᱟᱜ ᱮ ᱟᱹᱠᱷᱨᱤᱧᱮᱜᱼᱟ᱾ ᱤᱧ ᱫᱚ ᱵᱷᱳᱴ ᱵᱟᱹᱧ ᱮᱢᱟᱭᱟ ᱡᱟᱦᱟᱸᱭ ᱢᱟᱲᱟᱝ ᱥᱚᱨᱠᱟᱨ ᱡᱟᱦᱟᱸᱭ ᱠᱟᱹᱨᱠᱷᱟᱱᱟ ᱠᱚᱭ ᱵᱮᱱᱟᱣ ᱞᱮᱜᱼᱟ, ᱮᱢᱟᱱ ᱛᱮᱢᱟᱱᱟᱜ ᱤᱱᱰᱟᱥᱴᱨᱤ ᱠᱚ ᱵᱮᱱᱟᱣ ᱞᱮᱜᱼᱟ, ᱚᱱᱟᱭ ᱟᱹᱠᱷᱨᱤᱧᱟ᱾ ᱤᱧ ᱫᱚ ᱩᱱᱤ ᱵᱷᱳᱴ ᱵᱟᱹᱧ ᱮᱢᱟᱭᱟ᱾ ᱤᱧ ᱫᱚ ᱩᱱᱤ ᱵᱷᱳᱴ ᱵᱟᱹᱧ ᱮᱢᱟᱭᱟ᱾ ᱟᱨ ᱵᱟᱹᱧ ᱮᱢ ᱦᱚᱪᱚ ᱟᱠᱚᱣᱟ ᱦᱚᱲ ᱠᱚ, ᱟᱨᱤᱧ ᱢᱟᱱᱟ ᱠᱚᱣᱟ ᱡᱟᱦᱟᱸᱭ ᱡᱚᱢᱟᱜ ᱡᱤᱱᱤᱥ ᱨᱮ ᱴᱮᱠᱥ ᱞᱟᱜᱟᱣ ᱠᱟᱛᱮ ᱡᱚᱛᱚ ᱠᱟᱹᱨᱠᱷᱟᱱᱟ ᱠᱚ ᱨᱚᱰᱚᱡ ᱠᱚᱪᱞᱚᱱ ᱠᱟᱛᱮ ᱥᱟᱱᱟᱢ ᱞᱮᱠᱟᱱ ᱥᱟᱢᱟᱱ ᱨᱮᱱᱟᱜ ᱫᱟᱢ ᱮ ᱰᱷᱮᱨ ᱠᱮᱜᱼᱟ, ᱩᱱᱤ ᱫᱚ ᱤᱧ ᱵᱷᱳᱴ ᱵᱟᱹᱧ ᱮᱢᱟᱭᱟ᱾ ᱟᱵᱚ ᱟᱹᱫᱤᱵᱟᱹᱥᱤ ᱠᱚᱣᱟᱜ ᱦᱟᱥᱟ ᱵᱮᱫᱚᱠᱷᱚᱞ ᱠᱟᱛᱮ ᱩᱱᱠᱩ ᱢᱟᱨᱟᱝ ᱢᱟᱨᱟᱝ ᱠᱳᱢᱯᱟᱱᱤ ᱠᱚ ᱮᱢᱟ ᱠᱚ ᱠᱟᱱᱟ᱾ ᱟᱵᱚᱣᱟᱜ ᱜᱟᱹᱫᱤ ᱨᱮᱡᱮᱫ ᱵᱚᱱᱟᱭ, ᱚᱛ ᱦᱟᱥᱟᱭ ᱨᱮᱡᱮᱫ ᱵᱚᱱᱟ, ᱰᱮᱢ ᱞᱮᱠᱟᱛᱮ, ᱠᱟᱹᱨᱠᱷᱟᱱᱟ ᱞᱮᱠᱟᱛᱮ ᱟᱵᱚᱭ ᱞᱟᱜᱟ ᱦᱚᱪᱚᱭᱮᱫ ᱵᱚᱱᱟ᱾ ᱩᱱᱤ ᱥᱚᱨᱠᱟᱨ ᱫᱚ ᱤᱧ ᱵᱷᱳᱴ ᱵᱟᱹᱧ ᱮᱢᱟᱭᱟ᱾ ᱡᱟᱦᱟᱸᱭ ᱢᱚᱱᱫᱤᱨ ᱢᱚᱥᱡᱤᱫ ᱧᱩᱛᱩᱢ ᱠᱟᱛᱮ ᱱᱮᱭᱟᱣ ᱛᱟᱯᱟᱢ ᱦᱚᱪᱚᱭᱮᱫ ᱠᱚᱣᱟᱭ ᱟᱨ ᱟᱹᱫᱤᱵᱟᱹᱥᱤ ᱪᱮᱛᱟᱱ ᱨᱮ ᱚᱛᱛᱟᱪᱟᱨᱮ ᱠᱟᱹᱢᱤ ᱠᱟᱱᱟ, ᱩᱱᱤ ᱫᱚ ᱤᱧ ᱵᱷᱳᱴ ᱵᱟᱹᱧ ᱮᱢᱟᱭᱟ᱾ ᱩᱱᱤ ᱫᱚ ᱤᱧ ᱵᱷᱳᱴ ᱵᱟᱹᱧ ᱮᱢᱟᱭᱟ᱾ ᱡᱟᱦᱟᱸᱭ ᱟᱹᱫᱤᱵᱟᱹᱥᱤ ᱠᱚ ᱦᱤᱱᱫᱩ ᱫᱷᱚᱨᱚᱢ ᱨᱮ ᱞᱮᱠᱷᱟᱭᱮᱫ ᱠᱚᱣᱟᱭ ᱟᱨ ᱡᱟᱦᱟᱸᱭ ᱵᱚᱱᱵᱟᱥᱤ ᱢᱮᱛᱟ ᱠᱚ ᱠᱟᱱᱟᱭ ᱟᱹᱫᱤᱵᱟᱹᱥᱤ ᱠᱚ, ᱩᱱᱤ ᱤᱧ ᱵᱷᱳᱴ ᱵᱟᱹᱧ ᱮᱢᱟᱭᱟ᱾ ᱵᱚᱭᱦᱟ ᱠᱚ, ᱟᱞᱚᱯᱮ ᱮᱢᱟᱭᱟ ᱩᱱᱤ ᱵᱷᱳᱴ, ᱡᱟᱦᱟᱸᱭ ᱟᱹᱫᱤᱵᱟᱹᱥᱤ ᱵᱟᱹᱭᱨᱤ ᱛᱤᱸᱜᱩᱱ ᱠᱟᱱᱟᱭ, ᱚᱛ ᱦᱟᱥᱟ ᱨᱤᱱᱤᱡ ᱵᱟᱹᱭᱨᱤ ᱛᱤᱸᱜᱩᱱ ᱠᱟᱱᱟᱭ᱾ ᱥᱟᱱᱟᱢ ᱞᱮᱠᱟᱱ ᱡᱤᱱᱤᱥᱮ ᱨᱮᱴ ᱠᱮᱜᱼᱟ, ᱫᱟᱢ ᱠᱮᱜᱼᱟᱭ᱾ ᱮᱯᱚᱨᱤᱠᱤ ᱡᱚᱢᱟᱜ ᱡᱤᱱᱤᱥ ᱨᱮᱦᱚᱸ ᱴᱮᱠᱥ ᱮ ᱞᱟᱜᱟᱣ ᱠᱮᱜᱼᱟ᱾ ᱤᱝᱨᱮᱡᱽ ᱥᱚᱨᱠᱟᱨ ᱦᱚᱸ ᱴᱮᱠᱥ ᱵᱟᱭ ᱞᱟᱜᱟᱣ ᱞᱮᱫ ᱛᱟᱦᱮᱸᱫ᱾ ᱜᱤᱫᱽᱨᱟᱹ ᱯᱤᱫᱽᱨᱟᱹ ᱚᱞᱚᱜ ᱯᱚᱲᱦᱚᱱ ᱡᱤᱱᱤᱥ ᱨᱮ ᱴᱮᱠᱥ ᱞᱟᱜᱟᱣ ᱠᱮᱜᱼᱟ, 18% ᱴᱮᱠᱥ ᱞᱟᱜᱟᱣ ᱠᱮᱜᱼᱟ᱾ ᱱᱤᱛᱚᱜ ᱫᱚ ᱩᱱᱤ ᱟᱞᱚᱵᱚᱱ ᱮᱢᱟᱭ ᱢᱟ, ᱩᱱᱤ ᱥᱚᱨᱠᱟᱨ ᱫᱚ ᱟᱞᱚᱭ ᱦᱤᱡᱩᱜ ᱢᱟ ᱫᱚᱦᱲᱟ᱾ ᱡᱚᱦᱟᱨ ᱜᱮ᱾